ᱥᱟᱵᱥᱠᱨᱟᱭᱤᱵ ᱛᱟᱵᱚᱱ ᱯᱮ ᱱᱚᱣᱟ ᱪᱮᱱᱮᱞ, ᱥᱟᱶᱛᱮ ᱥᱟᱭᱤᱰ ᱨᱮᱱᱟᱜ ᱵᱮᱞ ᱟᱭᱠᱚᱱ ᱦᱚᱸ ᱡᱚᱴᱮᱫ ᱠᱟᱛᱮ ᱚᱞ ᱱᱳᱴᱤᱯᱷᱤᱠᱮᱥᱚᱱ ᱨᱮ ᱫᱟᱵᱟᱣ ᱛᱟᱵᱚᱱ ᱯᱮ᱾ ᱡᱚᱦᱟᱨ ᱜᱟᱛᱮ ᱠᱚ, ᱥᱟᱱᱟᱢ ᱠᱚᱜᱮ ᱱᱚᱣᱟ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟᱭᱟᱹᱧ ᱥᱟᱱᱟᱢ ᱠᱚᱜᱮ ᱵᱮᱥ ᱨᱮ ᱵᱩᱜᱤ ᱨᱮᱜᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱫᱮᱞᱟ ᱵᱚ ᱵᱟᱲᱟᱭ ᱞᱮᱜᱮ ᱛᱮᱦᱮᱧᱟᱜ ᱵᱷᱤᱰᱤᱭᱳ ᱨᱮ ᱟᱵᱚᱣᱟᱜ ᱢᱳᱵᱟᱭᱤᱞ ᱪᱤᱠᱟᱹ ᱞᱮᱠᱟ ᱛᱮᱵᱚᱱ ᱟᱯᱰᱮᱴ ᱫᱟᱲᱮᱭᱟᱜᱼᱟ᱾ ᱱᱚᱣᱟ ᱠᱟᱛᱷᱟ ᱟᱸᱡᱚᱢ ᱛᱮ ᱠᱤᱪᱷᱩ ᱦᱚᱲᱟᱜ ᱢᱚᱱᱮ ᱨᱮ ᱠᱩᱠᱞᱤ ᱦᱮᱡ ᱫᱟᱲᱮᱭᱟᱜᱼᱟ, ᱢᱳᱵᱟᱭᱤᱞ ᱟᱯᱰᱮᱴ ᱫᱚ ᱪᱮᱫ ᱠᱟᱱᱟ ᱟᱨ ᱢᱳᱵᱟᱭᱤᱞ ᱟᱯᱰᱮᱴ ᱪᱤᱠᱟᱹ ᱞᱮᱠᱟ ᱛᱮᱵᱚᱱ ᱟᱯᱰᱮᱴ ᱫᱟᱲᱮᱭᱟᱜᱼᱟ? ᱛᱚ ᱜᱟᱛᱮ ᱠᱚ, ᱱᱚᱣᱟ ᱠᱚ ᱵᱟᱲᱟᱭ ᱞᱟᱹᱜᱤᱫ ᱛᱮ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱯᱩᱨᱟᱹᱣ ᱛᱟᱵᱚᱱ ᱯᱮ᱾ ᱵᱚᱨᱛᱚᱢᱟᱱ ᱚᱠᱛᱚ ᱨᱮ ᱜᱟᱛᱮ ᱠᱚ, ᱥᱟᱱᱟᱢ ᱠᱚᱣᱟᱜ ᱛᱤ ᱨᱮᱜᱮ ᱧᱮᱞᱟᱵᱚᱱ ᱥᱢᱟᱨᱴᱯᱷᱳᱱ ᱫᱚ ᱢᱮᱱᱟᱜ ᱟᱠᱟᱫ ᱜᱮᱭᱟ᱾ ᱛᱚ ᱜᱟᱛᱮ ᱠᱚ, ᱟᱹᱰᱤᱜᱟᱱ ᱦᱚᱲ ᱟᱹᱰᱤ ᱞᱮᱠᱟᱱ ᱠᱳᱢᱯᱟᱱᱤ ᱨᱮᱱᱟᱜ ᱢᱳᱵᱟᱭᱤᱞ ᱵᱚᱱ ᱤᱭᱩᱡᱮᱜᱼᱟ, ᱢᱮᱱᱠᱷᱟᱱ ᱜᱟᱛᱮ ᱠᱚ, ᱯᱨᱚᱛᱮᱠ ᱠᱳᱢᱯᱟᱱᱤ ᱯᱟᱦᱴᱟ ᱠᱷᱚᱱ ᱜᱮ ᱟᱵᱚ ᱮᱱᱰᱨᱚᱭᱮᱰ ᱵᱷᱟᱨᱡᱚᱱ ᱡᱚᱠᱷᱚᱱ ᱜᱮ ᱱᱟᱣᱟ ᱱᱟᱣᱟ ᱟᱯᱰᱮᱴ ᱮ ᱵᱷᱮᱡᱟᱭᱟ, ᱛᱚᱠᱷᱚᱱ ᱟᱵᱚᱣᱟᱜ ᱢᱳᱵᱟᱭᱤᱞ ᱨᱮ ᱥᱤᱥᱴᱮᱢ ᱟᱯᱰᱮᱴ ᱢᱮᱱᱛᱮ ᱱᱳᱴᱤᱯᱷᱤᱠᱮᱥᱚᱱ ᱦᱚᱸᱵᱚᱱ ᱧᱟᱢ ᱜᱮᱭᱟ᱾ ᱢᱮᱱᱠᱷᱟᱱ ᱜᱟᱛᱮ ᱠᱚ, ᱚᱱᱟ ᱱᱳᱴᱤᱯᱷᱤᱠᱮᱥᱚᱱ ᱫᱚ ᱟᱵᱚ ᱟᱯᱰᱮᱴ ᱜᱮ ᱞᱟᱹᱠᱛᱤ ᱛᱟᱵᱚᱱᱟ᱾ ᱪᱮᱫᱟᱜ ᱞᱟᱹᱠᱛᱤ ᱛᱟᱵᱚᱱ ᱟᱨ ᱟᱯᱰᱮᱴ ᱠᱟᱛᱮ ᱟᱵᱚᱣᱟᱜ ᱯᱷᱟᱭᱫᱟ ᱪᱮᱫ ᱦᱩᱭᱩᱜᱼᱟ, ᱱᱚᱣᱟ ᱵᱷᱤᱰᱤᱭᱳ ᱨᱮᱵᱚᱱ ᱵᱟᱲᱟᱭ ᱧᱟᱢᱟ᱾ ᱛᱚ ᱜᱟᱛᱮ ᱠᱚ, ᱡᱟᱦᱟᱸ ᱞᱮᱠᱟ ᱯᱩᱭᱞᱩ ᱱᱮᱦᱚᱨ, ᱡᱟᱦᱟᱸ ᱱᱚᱣᱟ ᱵᱷᱤᱰᱤᱭᱳ ᱯᱩᱭᱞᱩ ᱫᱷᱟᱣ ᱯᱮ ᱧᱮᱞᱮᱫ ᱛᱟᱵᱚᱱᱟ, ᱥᱟᱱᱟᱢ ᱠᱚᱜᱮ ᱥᱟᱵᱥᱠᱨᱟᱭᱤᱵ ᱛᱟᱵᱚᱱ ᱯᱮ ᱟᱨ ᱱᱚᱣᱟ ᱪᱮᱱᱮᱞ ᱥᱟᱯᱳᱨᱴ ᱛᱟᱵᱚᱱ ᱯᱮ᱾ ᱛᱚ ᱜᱟᱛᱮ ᱠᱚ, ᱵᱚᱱ ᱮᱛᱚᱦᱚᱵ ᱞᱮᱜᱮ᱾ ᱛᱚ ᱜᱟᱛᱮ ᱠᱚ, ᱱᱤᱛᱚᱜ ᱤᱧ ᱦᱮᱡ ᱟᱠᱟᱱᱟ ᱤᱧᱟᱹᱜ ᱢᱳᱵᱟᱭᱤᱞ ᱥᱠᱨᱤᱱ ᱛᱮ᱾ ᱢᱳᱵᱟᱭᱤᱞ ᱥᱠᱨᱤᱱ ᱨᱮ ᱦᱮᱡ ᱛᱟᱭᱚᱢ ᱜᱟᱛᱮ ᱠᱚ, ᱤᱧᱟᱹᱜ ᱢᱮᱱᱩᱧ ᱳᱯᱮᱱ ᱟᱠᱟᱫᱼᱟ᱾ ᱢᱮᱱᱩ ᱳᱯᱮᱱ ᱛᱟᱭᱚᱢ ᱜᱟᱛᱮ ᱠᱚ, ᱱᱚᱰᱮ ᱵᱚᱱ ᱧᱮᱞᱟ ᱢᱤᱫᱴᱟᱝ ᱚᱯᱥᱮᱱ ᱥᱟᱱᱟᱢᱟᱜ ᱢᱳᱵᱟᱭᱤᱞ ᱨᱮᱜᱮ ᱢᱮᱱᱟᱜᱼᱟ, ᱥᱮᱴᱤᱝ᱾ ᱛᱚ ᱚᱱᱟ ᱥᱮᱴᱤᱝ ᱨᱮᱵᱚᱱ ᱪᱟᱞᱟᱜᱼᱟ᱾ ᱚᱱᱟ ᱥᱮᱴᱤᱝ ᱨᱮ ᱪᱟᱞᱟᱣ ᱛᱟᱭᱚᱢ ᱜᱟᱛᱮ ᱠᱚ, ᱱᱚᱰᱮ ᱵᱚᱱ ᱧᱮᱞᱟ ᱢᱤᱫᱴᱟᱝ ᱚᱯᱥᱮᱱ ᱢᱮᱱᱟᱜ ᱟᱠᱟᱫᱟ, ᱡᱟᱦᱟᱸ ᱫᱚ ᱠᱟᱱᱟ ᱥᱤᱠᱩᱨᱤᱴᱤ ᱮᱱᱰ ᱞᱳᱠᱮᱥᱚᱱ᱾ ᱛᱚ ᱤᱧᱟᱹᱜ ᱢᱳᱵᱟᱭᱤᱞ ᱨᱮ ᱱᱚᱣᱟ ᱢᱮᱱᱟᱜᱼᱟ, ᱛᱚ ᱤᱧ ᱱᱚᱣᱟ ᱨᱤᱧ ᱪᱟᱞᱟᱜ ᱠᱟᱱᱟ᱾ ᱱᱚᱣᱟ ᱨᱮ ᱪᱟᱞᱟᱣ ᱛᱟᱭᱚᱢ ᱜᱟᱛᱮ ᱠᱚ, ᱱᱚᱰᱮ ᱵᱚᱱ ᱧᱮᱞᱟ ᱢᱤᱫᱴᱟᱝ ᱚᱯᱥᱮᱱ ᱢᱮᱱᱟᱜ ᱟᱠᱟᱫᱟ ᱥᱤᱠᱩᱨᱤᱴᱤ ᱟᱯᱰᱮᱴ᱾ ᱛᱚ ᱥᱤᱠᱩᱨᱤᱴᱤ ᱟᱯᱰᱮᱴ ᱱᱚᱣᱟ ᱨᱮᱵᱚᱱ ᱪᱟᱞᱟᱜᱼᱟ᱾ ᱱᱚᱣᱟ ᱨᱮ ᱪᱟᱞᱟᱣ ᱛᱟᱭᱚᱢ ᱜᱟᱛᱮ ᱠᱚ, ᱱᱚᱰᱮ ᱱᱚᱜᱼᱚ ᱱᱚᱝᱠᱟᱱ ᱤᱱᱴᱟᱨᱯᱷᱮᱥ ᱳᱯᱮᱱ ᱦᱤᱡᱩᱜᱼᱟ᱾ ᱛᱚ ᱞᱟᱛᱟᱨ ᱨᱮᱵᱚᱱ ᱧᱮᱞᱟ ᱪᱮᱠ ᱯᱷᱚᱨ ᱟᱯᱰᱮᱴ᱾ ᱛᱚ ᱤᱧᱟᱹᱜ ᱫᱚ ᱵᱟᱝ ᱦᱮᱡ ᱟᱠᱟᱱᱟ, ᱵᱷᱤᱰᱤᱭᱳ ᱛᱮ ᱱᱚᱣᱟᱧ ᱟᱯᱰᱮᱴ ᱮᱜᱼᱟ᱾ ᱛᱚ ᱚᱱᱟ ᱟᱯᱰᱮᱴ ᱨᱮᱵᱚᱱ ᱴᱟᱪᱟ, ᱤᱱᱟᱹ ᱛᱟᱭᱚᱢ ᱜᱟᱛᱮ ᱠᱚ ᱱᱚᱜᱼᱚ ᱱᱚᱝᱠᱟ ᱦᱤᱡᱩᱜᱼᱟ ᱪᱮᱠᱤᱝ ᱞᱟᱹᱜᱤᱫ, ᱟᱯᱰᱮᱴ ᱪᱮᱠᱤᱝ ᱞᱟᱹᱜᱤᱫ᱾ ᱛᱚ ᱜᱟᱛᱮ ᱠᱚ, ᱱᱚᱰᱮ ᱡᱚᱠᱷᱚᱱ ᱵᱟᱝ ᱜᱟᱱᱚᱜ ᱠᱟᱱᱟ, ᱛᱚ ᱤᱧ ᱯᱩᱥ ᱠᱟᱛᱮ ᱤᱧ ᱴᱨᱟᱭᱮᱜᱼᱟ᱾ ᱛᱚ ᱵᱷᱤᱰᱤᱭᱳᱧ ᱯᱩᱥ ᱧᱚᱜᱮᱜᱼᱟ᱾ ᱯᱩᱥ ᱛᱟᱭᱚᱢ ᱜᱟᱛᱮ ᱠᱚ, ᱱᱚᱰᱮ ᱵᱚᱱ ᱧᱮᱞᱟ ᱞᱟᱛᱟᱨ ᱨᱮ ᱦᱮᱡ ᱟᱠᱟᱱᱟ ᱰᱟᱣᱩᱱᱞᱳᱰ ᱚᱯᱥᱮᱱ᱾ ᱛᱚ ᱟᱵᱚ ᱱᱚᱣᱟ ᱨᱮᱵᱚ ᱴᱟᱪᱟ᱾ ᱱᱚᱣᱟ ᱨᱮ ᱴᱟᱪ ᱛᱟᱭᱚᱢ ᱜᱟᱛᱮ ᱠᱚ, ᱱᱚᱜᱼᱚ ᱱᱚᱝᱠᱟ ᱠᱷᱚᱡᱚᱜ ᱠᱟᱱᱟᱭ ᱠᱚᱱᱴᱤᱱᱤᱭᱩ᱾ ᱛᱚ ᱟᱵᱚ ᱱᱚᱰᱮ ᱠᱚᱱᱴᱤᱱᱤᱭᱩ ᱨᱮᱵᱚᱱ ᱠᱞᱤᱠᱟ᱾ ᱠᱚᱱᱴᱤᱱᱤᱭᱩ ᱨᱮ ᱠᱞᱤᱠ ᱛᱟᱭᱚᱢ ᱜᱟᱛᱮ ᱠᱚ, ᱟᱵᱚᱣᱟᱜ ᱥᱤᱥᱴᱮᱢ ᱟᱯᱰᱮᱴ ᱫᱚ ᱚᱴᱳᱢᱮᱴᱤᱠᱞᱤ ᱪᱟᱹᱞᱩ ᱡᱚᱝᱼᱟ᱾ ᱛᱚ ᱜᱟᱛᱮ ᱠᱚ, ᱱᱚᱜᱼᱚᱭ ᱯᱮ ᱧᱮᱞ ᱧᱟᱢᱚᱜᱼᱟ, ᱧᱮᱞᱮᱫ ᱛᱟᱵᱚᱱᱟᱯᱮ ᱱᱚᱣᱟ ᱥᱤᱥᱴᱮᱢ ᱟᱯᱰᱮᱴ ᱰᱟᱣᱩᱱᱞᱳᱰᱤᱝ ᱮᱛᱚᱦᱚᱵ ᱟᱠᱟᱱᱟ᱾ ᱟᱨ ᱱᱚᱣᱟ ᱫᱚ ᱟᱹᱰᱤ ᱥᱞᱳᱞᱤ ᱜᱮ ᱰᱟᱣᱩᱱᱞᱳᱰᱤᱝ ᱦᱩᱭᱩᱜᱼᱟ᱾ ᱛᱚ ᱜᱟᱛᱮ ᱠᱚ, ᱱᱚᱰᱮ ᱢᱤᱫᱴᱮᱱ ᱠᱟᱛᱷᱟᱧ ᱞᱟᱹᱭ ᱟᱵᱚᱱᱟ, ᱡᱚᱠᱷᱚᱱ ᱜᱮ ᱟᱵᱚ ᱱᱟᱣᱟ ᱱᱳᱴᱤᱯᱷᱤᱠᱮᱥᱚᱱ ᱦᱮᱡ ᱟᱵᱚᱱᱟ, ᱧᱮᱞᱟᱵᱚᱱ ᱟᱵᱚ ᱚᱠᱟ ᱱᱟᱣᱟ ᱱᱟᱣᱟ ᱟᱯᱰᱮᱴ ᱦᱮᱡ ᱟᱠᱟᱱᱟ, ᱚᱱᱟ ᱦᱚᱸᱵᱚᱱ ᱧᱮᱞ ᱧᱟᱢᱟ᱾ ᱛᱚ ᱤᱧ ᱫᱚ ᱱᱚᱰᱮ ᱵᱷᱤᱰᱤᱭᱳ ᱵᱮᱱᱟᱣ ᱫᱟᱨᱟᱭ ᱛᱮ ᱤᱧ ᱵᱟᱹᱧ ᱫᱮᱠᱷᱟᱣ ᱫᱟᱲᱮᱭᱟᱯᱮ ᱠᱟᱱᱟ᱾ ᱛᱚ ᱜᱟᱛᱮ ᱠᱚ, ᱟᱯᱮ ᱫᱚ ᱧᱮᱞ ᱛᱟᱵᱚᱱᱟᱯᱮ᱾ ᱛᱚ ᱜᱟᱛᱮ ᱠᱚ, ᱧᱮᱞ ᱯᱮ ᱟᱹᱰᱤ ᱥᱞᱳᱞᱤ ᱱᱚᱝᱠᱟ ᱰᱟᱣᱩᱱᱞᱳᱰᱤᱝᱚᱜᱼᱟ᱾ ᱱᱚᱣᱟ ᱰᱟᱣᱩᱱᱞᱳᱰᱤᱝ ᱛᱟᱭᱚᱢ ᱜᱟᱛᱮ ᱠᱚ, ᱛᱚ ᱜᱟᱛᱮ ᱠᱚ, ᱱᱚᱰᱮ ᱯᱮ ᱧᱮᱞᱮᱫ ᱛᱟᱵᱚᱱᱟ ᱛᱤᱱᱟᱹᱝ ᱥᱞᱳᱞᱤ ᱰᱟᱣᱩᱱᱞᱳᱰᱤᱝ ᱦᱩᱭᱩᱜ ᱠᱟᱱᱟ᱾ ᱛᱚ ᱱᱚᱝᱠᱟ ᱜᱮ ᱟᱹᱰᱤ ᱥᱞᱳᱞᱤ ᱜᱮ ᱰᱟᱣᱩᱱᱞᱳᱰᱤᱝ ᱫᱚ ᱦᱩᱭᱩᱜᱼᱟ, ᱡᱮᱦᱮᱛᱩ ᱱᱚᱣᱟ ᱟᱵᱚ ᱴᱳᱴᱟᱞ ᱢᱳᱵᱟᱭᱤᱞ ᱨᱮᱱᱟᱜ ᱮᱱᱰᱨᱚᱭᱮᱰ ᱵᱷᱟᱨᱡᱚᱱ ᱴᱟᱭ ᱰᱟᱣᱩᱱᱞᱳᱰᱤᱝ ᱮᱜᱼᱟᱭ, ᱛᱚ ᱟᱹᱰᱤᱜᱟᱱ ᱚᱠᱛᱚ ᱦᱚᱸ ᱞᱟᱜᱟᱜ ᱜᱮᱭᱟ᱾ ᱛᱚ ᱜᱟᱛᱮ ᱠᱚ, ᱛᱚ ᱱᱚᱰᱮ ᱠᱟᱹᱴᱤᱡ ᱵᱷᱤᱰᱤᱭᱳᱧ ᱯᱳᱥᱴ ᱧᱚᱜᱮᱜᱼᱟ, ᱡᱮᱦᱮᱛᱩ ᱚᱠᱛᱚ ᱞᱟᱜᱟᱜ ᱠᱟᱱᱟ, ᱛᱚ ᱯᱳᱥᱴ ᱠᱟᱛᱮᱫ ᱫᱚᱦᱲᱟ ᱛᱮ ᱟᱨᱦᱚᱸ ᱦᱤᱡᱩᱜ ᱠᱟᱹᱱᱟᱹᱧ᱾ ᱛᱚ ᱜᱟᱛᱮ ᱠᱚ, ᱱᱤᱛᱚᱜ ᱯᱮ ᱧᱮᱞ ᱧᱟᱢᱮᱫ ᱱᱚᱜᱼᱚᱭ ᱯᱮᱨᱮᱡ ᱦᱮᱡ ᱟᱠᱟᱱᱟ᱾ ᱛᱚ ᱰᱟᱣᱩᱱᱞᱳᱰᱤᱝ ᱯᱩᱨᱟᱹᱣ ᱦᱤᱡᱩᱜ ᱠᱟᱱᱟ᱾ ᱛᱚ ᱱᱤᱭᱟᱹ ᱛᱟᱭᱚᱢ ᱜᱟᱛᱮ ᱠᱚ, ᱟᱵᱚ ᱱᱚᱰᱮ ᱵᱚᱱ ᱧᱮᱞᱟ ᱱᱚᱣᱟ ᱥᱤᱥᱴᱮᱢ ᱟᱯᱰᱮᱴ ᱰᱟᱣᱩᱱᱞᱳᱰᱤᱝ ᱯᱩᱨᱟᱹᱣ ᱞᱮᱠᱷᱟᱱ ᱜᱟᱛᱮ ᱠᱚ, ᱟᱵᱚ ᱱᱚᱝᱠᱟ ᱯᱷᱳᱱ ᱨᱮᱱᱟᱜ ᱞᱚᱠ ᱮ ᱠᱚᱠᱚᱭᱟ, ᱡᱟᱦᱟᱸᱛᱮ ᱟᱵᱚ ᱯᱷᱳᱱ ᱵᱚᱱ ᱞᱚᱠ ᱠᱟᱜᱼᱟ, ᱚᱱᱟ ᱵᱚᱱ ᱮᱢᱟ᱾ ᱤᱱᱟᱹ ᱛᱟᱭᱚᱢ ᱜᱟᱛᱮ ᱠᱚ, ᱱᱚᱜᱼᱚᱭ ᱱᱚᱝᱠᱟ ᱟᱵᱚ ᱟᱨ ᱫᱷᱟᱣ ᱰᱟᱣᱩᱱᱞᱳᱰᱤᱝ ᱮ ᱠᱷᱚᱡᱚᱜᱼᱟᱭ, ᱱᱚᱣᱟ HIOS, ᱛᱚ ᱱᱚᱣᱟ ᱦᱚᱸᱵᱚᱱ ᱰᱟᱣᱩᱱᱞᱳᱰᱟ, ᱱᱚᱣᱟ ᱦᱚᱸᱵᱚᱱ ᱯᱩᱨᱟᱹᱣ ᱦᱚᱪᱚᱣᱟᱜᱼᱟ᱾ ᱱᱚᱣᱟ ᱰᱟᱣᱩᱱᱞᱳᱰᱤᱝ ᱦᱩᱭ ᱛᱟᱭᱚᱢ ᱜᱟᱛᱮ ᱠᱚ, ᱟᱵᱚᱣᱟᱜ ᱢᱳᱵᱟᱭᱤᱞ ᱫᱚ ᱚᱴᱳᱢᱮᱴᱤᱠᱞᱤ ᱟᱯᱰᱮᱴ ᱠᱟᱛᱮᱫ ᱚᱴᱳᱢᱮᱴᱤᱠ ᱚᱱ ᱡᱚᱝᱟᱜᱼᱟ᱾ ᱛᱚ ᱜᱟᱛᱮ ᱠᱚ, ᱱᱚᱣᱟ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱱᱚᱣᱟ ᱵᱷᱤᱰᱤᱭᱳ ᱡᱩᱫᱤ ᱵᱷᱟᱜᱮ ᱵᱩᱡᱷᱟᱹᱣ ᱠᱷᱟᱱ, ᱥᱟᱱᱟᱢ ᱠᱚᱜᱮ ᱞᱟᱭᱤᱠ ᱛᱟᱵᱚᱱ ᱯᱮ ᱟᱨ ᱟᱭᱢᱟ ᱜᱟᱛᱮ ᱠᱚᱴᱷᱮᱱ ᱥᱮᱭᱟᱨ ᱛᱟᱵᱚᱱ ᱯᱮ᱾